ᱜᱮᱞᱦᱟ ᱪᱟᱯᱚᱞ ᱟᱹᱛᱩ ᱨᱮ ᱟᱹᱛᱩ ᱪᱤᱨᱜᱟᱹᱞ ᱫᱩᱯᱲᱩᱵ ᱦᱩᱭ ᱥᱟᱹᱛ ᱟᱠᱟᱱᱟ᱾ ᱠᱤᱧᱡᱷᱤᱨ ᱦᱚᱱᱚᱛ ᱨᱮᱱᱟᱝ ᱦᱚᱨᱤᱪᱚᱱᱫᱚᱱᱯᱩᱨ ᱵᱚᱱᱚᱛ ᱨᱮ ᱢᱮᱱᱟᱜ ᱜᱮᱞᱦᱟ ᱪᱟᱯᱚᱞ ᱟᱹᱛᱩ, ᱡᱟᱦᱟᱸ ᱫᱚ ᱠᱤᱧᱡᱷᱤᱨ ᱠᱷᱚᱱᱟᱜ 70-80 ᱠᱤᱞᱳᱢᱤᱴᱟᱨ ᱵᱩᱨᱩ ᱫᱤᱥᱚᱢ ᱨᱮ ᱢᱮᱱᱟᱜ ᱟᱠᱟᱫ, ᱚᱱᱟ ᱜᱮᱞᱦᱟ ᱪᱟᱯᱚᱞ ᱟᱹᱛᱩ ᱨᱮᱜᱮ ᱱᱚᱣᱟ ᱟᱹᱛᱩ ᱪᱤᱨᱜᱟᱹᱞ ᱫᱩᱯᱲᱩᱵ ᱦᱩᱭ ᱥᱟᱹᱛ ᱟᱠᱟᱱᱟ, ᱡᱟᱦᱟᱸ ᱨᱮᱫᱚ ᱟᱵᱚ ᱥᱚᱢᱟᱡᱽ ᱨᱮᱱᱟᱝ ᱟᱹᱨᱤᱪᱟᱹᱞᱤ, ᱯᱟᱨᱟᱵᱽ ᱯᱩᱱᱟᱹᱭ, ᱵᱚᱸᱜᱟ ᱵᱩᱨᱩ, ᱫᱷᱚᱨᱚᱢ ᱠᱚᱨᱚᱢ ᱤᱫᱤᱭᱟᱱᱛᱮ ᱱᱚᱣᱟ ᱪᱤᱨᱜᱟᱹᱞ ᱫᱩᱯᱲᱩᱵ ᱦᱩᱭ ᱥᱟᱹᱛ ᱟᱠᱟᱱᱟ᱾ ᱟᱵᱚ ᱵᱚ ᱵᱟᱲᱟᱭ ᱟᱠᱟᱫ ᱜᱮᱭᱟ, ᱟᱹᱛᱩ ᱠᱚᱨᱮ ᱱᱚᱝᱠᱟᱱ ᱥᱟᱢᱟᱡᱤᱠ ᱪᱤᱨᱜᱟᱹᱞ ᱫᱩᱯᱲᱩᱵ ᱵᱟᱝᱛᱮ ᱟᱵᱚᱨᱮᱱ ᱦᱚᱲ ᱠᱚ ᱮᱴᱟᱜ ᱫᱷᱚᱨᱚᱢ ᱥᱮᱫ ᱪᱮ ᱮᱴᱟᱜ ᱠᱚᱨᱚᱢ ᱥᱮᱫ ᱠᱚ ᱢᱚᱦᱰᱟᱜ ᱠᱟᱱᱟ, ᱱᱤᱡᱚᱨ ᱟᱹᱨᱤᱪᱟᱹᱞᱤ, ᱯᱚᱨᱚᱢᱯᱚᱨᱟ, ᱯᱚᱨᱤᱪᱚᱭ ᱠᱚᱠᱚ ᱵᱟᱹᱜᱤᱭᱮᱫᱼᱟ᱾ ᱱᱚᱣᱟ ᱠᱚ ᱱᱚᱡᱚᱨ ᱨᱮ ᱫᱚᱦᱚ ᱠᱟᱛᱮᱫ ᱜᱮ ᱟᱹᱛᱩ ᱪᱤᱨᱜᱟᱹᱞ ᱫᱩᱯᱲᱩᱵ ᱦᱩᱭ ᱥᱟᱹᱛ ᱟᱠᱟᱱᱟ, ᱡᱟᱦᱟᱸ ᱨᱮᱫᱚ ᱠᱤᱧᱡᱷᱤᱨ ᱯᱟᱨᱟᱱᱤᱠ ᱱᱤᱢᱩ ᱴᱩᱰᱩ ᱥᱟᱶᱛᱮ ᱦᱩᱨᱥᱤᱠᱮᱥ ᱜᱚᱢᱠᱮ ᱛᱟᱹᱠᱤᱱ ᱥᱮᱴᱮᱨ ᱠᱤᱱ ᱛᱟᱦᱮᱸ ᱠᱟᱱᱟ᱾ ᱟᱪᱪᱷᱟ, ᱛᱮᱦᱮᱧ ᱡᱟᱦᱟᱸ ᱱᱚᱣᱟ ᱫᱩᱯᱲᱩᱵ ᱦᱩᱭᱮᱱᱟ, ᱪᱤᱨᱜᱟᱹᱞ ᱫᱩᱯᱲᱩᱵ, ᱛᱚ ᱱᱚᱣᱟ ᱫᱩᱯᱲᱩᱵ ᱨᱮ ᱪᱮᱫ ᱠᱚ ᱛᱟᱵᱚᱱ ᱯᱮ ᱵᱟᱲᱟᱭ ᱠᱮᱜᱼᱟ ᱟᱨ ᱪᱮᱫ ᱠᱚᱯᱮ ᱪᱮᱫ ᱠᱮᱜᱼᱟ? ᱵᱟᱰᱟᱭ ᱫᱚ ᱱᱚᱣᱟ ᱥᱚᱨᱦᱟᱭ ᱯᱚᱨᱚᱵᱽ ᱠᱚ ᱪᱮᱫ ᱞᱮᱠᱟ, ᱚᱠᱟ ᱡᱚᱠᱷᱟ ᱵᱚ ᱢᱟᱱᱟᱭᱟ, ᱵᱟᱦᱟ ᱯᱚᱨᱚᱵᱽ ᱠᱚ, ᱚᱱᱟ ᱠᱚ ᱟᱹᱰᱤ ᱜᱟᱱ ᱠᱚ ᱞᱟᱹᱭᱟᱫ ᱞᱮᱭᱟ᱾ ᱵᱟᱝ ᱱᱮᱣᱛᱟ ᱯᱮᱲᱟ ᱠᱚᱠᱚ ᱦᱮᱡ ᱟᱠᱟᱱ ᱞᱮᱭᱟ, ᱟᱹᱰᱤ ᱵᱮᱥ ᱵᱮᱥ ᱠᱟᱛᱷᱟ ᱠᱚᱠᱚ ᱞᱟᱹᱭᱟᱫ ᱞᱮᱭᱟ᱾ ᱟᱨ ᱥᱮᱪᱮᱫᱚᱜ ᱞᱟᱹᱜᱤᱫ ᱜᱮᱠᱚ ᱮᱢ ᱞᱮᱱᱟ, ᱢᱟᱱᱮ ᱪᱮᱫᱚᱜ ᱞᱟᱹᱜᱤᱫ ᱜᱮ ᱪᱮᱫ ᱞᱮᱠᱟ ᱞᱮ ᱪᱮᱫᱚᱜᱼᱟ, ᱟᱜᱟᱢ ᱫᱤᱱ ᱪᱮᱫ ᱞᱮᱠᱟ ᱨᱮ ᱢᱟᱲᱟᱝ ᱥᱮᱫ ᱵᱚᱱ ᱨᱟᱠᱟᱵᱼᱟ ᱢᱮᱱᱛᱮ, ᱚᱱᱟ ᱞᱟᱹᱜᱤᱫ ᱠᱚ ᱦᱮᱡ ᱞᱮᱱᱟ ᱟᱨ ᱠᱚ ᱞᱟᱹᱭᱟᱫ ᱞᱮᱜᱮᱭᱟ᱾ ᱟᱨ ᱟᱞᱮ ᱦᱚᱸᱞᱮ ᱪᱮᱥᱴᱟᱭᱟ ᱡᱮ ᱵᱟᱝᱟ ᱟᱜᱟᱢ ᱥᱮᱫ ᱦᱚᱸ ᱱᱟᱯᱟᱭ ᱜᱮ ᱪᱟᱞᱟᱜᱼᱟ ᱢᱮᱱᱛᱮ᱾ ᱯᱷᱳᱱ ᱨᱮᱢ ᱠᱚᱭᱚᱜ ᱢᱮ, ᱱᱚᱰᱮ ᱜᱮ ᱠᱚᱭᱚᱜ᱾ ᱟᱹᱵᱤᱱᱟᱜ ᱩᱯᱨᱩᱢ? ᱟᱹᱞᱤᱧ ᱞᱤᱧ ᱦᱩᱭᱩᱜ ᱠᱟᱱᱟ ᱵᱟᱥᱚᱱᱛᱤ ᱦᱟᱸᱥᱫᱟ, ᱟᱹᱛᱩ ᱵᱩᱲᱦᱤ ᱯᱟᱫᱟ, ᱟᱫᱚ ᱜᱮᱞᱦᱟ ᱪᱟᱯᱚᱞ᱾ ᱛᱮᱦᱮᱧᱟᱜ ᱱᱚᱜᱼᱚᱭ ᱡᱮ ᱜᱟᱞᱢᱟᱨᱟᱣ ᱦᱩᱭᱱᱟ ᱟᱯᱮ ᱟᱹᱛᱩ ᱨᱮ, ᱪᱮᱫ ᱞᱮᱠᱟ ᱵᱤᱱ ᱵᱩᱡᱷᱟᱹᱣ ᱠᱮᱫᱟ ᱱᱚᱣᱟ ᱜᱟᱞᱢᱟᱨᱟᱣ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱜᱚᱢᱠᱮ ᱛᱟᱠᱚ ᱠᱚᱠᱚ ᱦᱮᱡ ᱞᱮᱱᱟ, ᱱᱟᱯᱟᱭ ᱱᱟᱯᱟᱭ ᱠᱟᱛᱷᱟ ᱜᱮᱠᱚ ᱞᱟᱹᱭᱟᱫ ᱞᱮᱭᱟ᱾ ᱢᱟᱱᱮ ᱪᱮᱫ ᱞᱮᱠᱟ ᱵᱟᱯᱞᱟ ᱪᱮ ᱵᱟᱦᱟ ᱠᱚ ᱦᱩᱭᱩᱜᱼᱟ, ᱟᱨ ᱵᱟᱯᱞᱟ ᱠᱚᱨᱮ ᱱᱚᱝᱠᱟ ᱢᱟᱱᱮ ᱰᱟᱺᱜᱩᱣᱟᱹ ᱠᱩᱲᱤ ᱵᱟᱹᱦᱩ ᱠᱩᱲᱤ ᱜᱮ ᱱᱟᱦᱟᱜ ᱡᱚᱲ ᱚᱡᱚᱜ ᱠᱚ, ᱟᱨ ᱵᱷᱟᱸᱰᱟᱱ ᱚᱠᱟ ᱡᱚᱦᱚᱜ ᱦᱩᱭᱩᱜᱼᱟ, ᱚᱱᱟ ᱠᱚ, ᱟᱨ ᱡᱚᱛᱚᱣᱟᱜ ᱨᱮᱭᱟᱝ ᱜᱮ ᱱᱟᱯᱟᱭ ᱠᱟᱛᱷᱟ ᱜᱮᱠᱚ ᱞᱟᱹᱭᱟᱫ ᱞᱮᱭᱟ᱾ ᱟᱪᱪᱷᱟ, ᱠᱩᱲᱤ ᱠᱚᱦᱚᱸ ᱵᱟᱦᱟ ᱵᱚᱸᱜᱟ ᱨᱮᱫᱚ ᱡᱟᱦᱮᱨ ᱠᱚ ᱪᱟᱞᱟᱜᱼᱟ, ᱟᱯᱮ ᱫᱚᱠᱚ ᱤᱫᱤᱭᱮᱫ ᱯᱮᱭᱟ ᱪᱮ ᱵᱟᱝ? ᱟᱫᱚ ᱟᱞᱮ ᱫᱚ ᱵᱟᱞᱮ ᱥᱮᱱ ᱟᱠᱟᱱᱟ, ᱟᱫᱚ ᱚᱱᱟ ᱵᱤᱥᱚᱭ ᱫᱚ ᱟᱹᱣᱨᱤ ᱞᱮ ᱪᱮᱫᱟ, ᱚᱱᱟ ᱠᱚ ᱪᱮᱫᱚᱜ ᱢᱮᱱᱛᱮ ᱠᱚ ᱞᱟᱹᱭᱟᱫ ᱞᱮᱭᱟ᱾ ᱟᱨ ᱦᱳᱭ, ᱵᱟᱞᱮ ᱜᱟᱯᱟᱞᱢᱟᱨᱟᱣ ᱠᱟᱱᱟ, ᱱᱚᱰᱮ ᱢᱟᱹᱡᱷᱤ ᱵᱟᱵᱟ ᱛᱤᱠᱤᱱ ᱦᱚᱸ ᱵᱟᱹᱠᱤᱱ ᱪᱮᱫ ᱟᱠᱟᱫ, ᱩᱱᱟᱹᱜ ᱥᱟᱺᱜᱤᱧ ᱦᱚᱸ ᱟᱹᱣᱨᱤ ᱞᱮ ᱛᱟᱲᱟᱢᱟ᱾ ᱟᱫᱚ ᱠᱤᱱ ᱞᱟᱹᱭᱟᱫ ᱞᱮᱠᱷᱟᱱ ᱠᱚ, ᱱᱩᱠᱩ ᱦᱮᱡ ᱟᱠᱟᱱ ᱠᱚ ᱥᱟᱺᱜᱤᱧ ᱫᱤᱥᱚᱢ ᱠᱷᱚᱱ ᱜᱚᱢᱠᱮ ᱵᱟᱵᱟ ᱛᱟᱠᱚ, ᱟᱫᱚ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱫᱚ ᱟᱞᱮ ᱦᱚᱸ ᱱᱚᱝᱠᱟ ᱞᱮ ᱛᱟᱲᱟᱢᱟ ᱢᱮᱱᱛᱮ ᱞᱮ ᱟᱥᱟᱭᱮᱜᱼᱟ᱾ ᱴᱷᱤᱠ ᱜᱮᱭᱟ᱾ ᱩᱯᱨᱩᱢ ᱢᱟᱥᱮ ᱮᱢᱚᱜ ᱵᱤᱱ᱾ ᱟᱹᱞᱤᱧ ᱫᱚ ᱰᱩᱢᱱᱤ ᱵᱟᱥᱠᱮ, ᱟᱹᱛᱩ ᱜᱮᱞᱦᱟ ᱪᱟᱯᱚᱞ, ᱟᱨ ᱟᱹᱛᱩ ᱫᱚ ᱦᱚᱸ ᱵᱩᱰᱷᱤ ᱯᱚᱫᱟ ᱦᱩᱭᱩᱜ ᱠᱟᱱᱟ, ᱴᱚᱞᱟ ᱜᱮᱞᱦᱟ ᱪᱟᱯᱚᱞ᱾ ᱟᱪᱪᱷᱟ, ᱛᱮᱦᱮᱧ ᱫᱚ ᱱᱚᱜᱼᱚᱭ ᱱᱩᱠᱩ ᱠᱚ ᱦᱮᱡ ᱞᱮᱱᱟ ᱜᱚᱢᱠᱮ ᱠᱚ, ᱪᱮᱫ ᱠᱚᱯᱮ ᱪᱮᱫ ᱮᱱᱟ ᱱᱟᱣᱟ ᱠᱟᱛᱷᱟ ᱠᱚ? ᱱᱟᱣᱟ ᱠᱟᱛᱷᱟ ᱚᱱᱠᱟ ᱫᱚ ᱱᱚᱜᱼᱚᱭ ᱵᱟᱦᱟ ᱥᱚᱨᱦᱟᱭ ᱜᱮ᱾ ᱟᱨ ᱵᱟᱝ ᱵᱟᱲᱟᱭ ᱛᱮ ᱚᱱᱠᱟ ᱜᱮ ᱵᱟᱦᱟ ᱦᱚᱸ ᱞᱮ ᱯᱟᱨᱟᱵᱚᱜ ᱠᱟᱱ ᱛᱟᱦᱮᱸᱫ᱾ ᱱᱩᱠᱩ ᱠᱚ ᱞᱟᱹᱭ ᱵᱩᱡᱷᱟᱹᱣ ᱛᱮ ᱱᱤᱛᱚᱜ ᱞᱮ ᱪᱤᱨᱜᱟᱹᱞᱚᱜᱼᱟ ᱡᱮ ᱟᱞᱮ ᱦᱚᱸ ᱴᱷᱤᱠ ᱨᱮᱞᱮ ᱥᱟᱱᱛᱟᱲ ᱦᱤᱥᱟᱹᱵ ᱛᱮᱞᱮ ᱵᱟᱦᱟ ᱯᱟᱨᱟᱵᱚᱜᱼᱟ ᱟᱨ ᱥᱚᱨᱦᱟᱭ ᱦᱚᱸ ᱥᱟᱱᱛᱟᱲ ᱦᱤᱥᱟᱹᱵ ᱛᱮᱞᱮ ᱵᱟᱦᱟ ᱯᱟᱨᱟᱵᱚᱜᱼᱟ ᱞᱮ, ᱥᱚᱨᱦᱟᱭ ᱯᱟᱨᱟᱵᱚᱜᱼᱟ ᱞᱮ ᱢᱮᱱ ᱦᱚᱪᱚᱭᱮᱫᱼᱟ᱾ ᱟᱨ ᱪᱮᱫ ᱠᱚᱠᱚ ᱞᱟᱹᱭᱟᱫ ᱯᱮᱭᱟ? ᱚᱱᱠᱟ ᱫᱚ ᱵᱟᱦᱟ ᱵᱟᱯᱞᱟ ᱠᱚ, ᱵᱷᱟᱸᱰᱟᱱ ᱠᱩᱸᱰᱟᱹᱱ ᱠᱚ, ᱡᱚᱛᱚᱣᱟᱜ ᱜᱮ ᱱᱟᱯᱟᱭ ᱠᱚ ᱞᱟᱹᱭᱟᱫ ᱞᱮᱭᱟ᱾ ᱟᱨ ᱥᱚᱝᱵᱤᱫᱷᱟᱱ ᱠᱟᱛᱷᱟ ᱦᱚᱸ ᱱᱟᱯᱟᱭ ᱠᱚ ᱞᱟᱹᱭᱟᱫ ᱞᱮᱭᱟ᱾ ᱵᱩᱨᱩ ᱡᱮ ᱤᱭᱟᱹ ᱠᱚᱠᱚ ᱮᱲᱮᱭᱮᱫ ᱵᱚᱱᱟ ᱠᱚ, ᱜᱟᱨᱰ ᱯᱷᱚᱨᱮᱥᱴ ᱠᱚ, ᱚᱱᱟ ᱠᱚᱠᱚ ᱥᱚᱪᱮᱛ ᱠᱮᱫ ᱞᱮᱭᱟ᱾